ᱪᱟᱥ ᱢᱤᱫ ᱫᱷᱟᱣ᱾ ᱟᱲᱟᱜ ᱟᱭ ᱢᱮ᱾ ᱟᱹᱰᱤ ᱡᱳᱨ ᱛᱮ ᱚᱨᱚᱝ ᱠᱮᱫ ᱫᱚᱭᱟ᱾ ᱟᱹᱰᱤ ᱡᱳᱨ ᱛᱮ ᱚᱨᱚᱝ ᱠᱮᱫ ᱫᱚᱭᱟ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱡᱟᱣ ᱫᱤᱱ ᱞᱮᱠᱟᱜᱮ ᱛᱮᱦᱮᱧ ᱦᱚᱸ ᱥᱮᱛᱟᱜ ᱯᱟᱹᱞᱤ ᱠᱷᱚᱱᱟᱜ ᱜᱮ ᱵᱞᱚᱜ ᱤᱧ ᱵᱮᱱᱟᱣ ᱟᱠᱟᱫ ᱛᱟᱵᱚᱱᱟ᱾ ᱯᱟᱨᱚᱢᱮᱱ ᱵᱟᱨᱥᱤᱧ ᱯᱮ ᱢᱟᱦᱟ ᱫᱚ ᱟᱹᱰᱤ ᱥᱚᱠᱛᱚ ᱫᱷᱟᱨᱟ ᱜᱮ ᱠᱩᱣᱟᱹᱥᱟ ᱞᱮᱫᱟᱭ᱾ ᱛᱚ ᱛᱮᱦᱮᱧᱟᱜ ᱫᱚ ᱥᱮᱛᱟᱜ ᱯᱟᱹᱞᱤ ᱱᱟᱥᱮ ᱫᱷᱟᱨᱟ ᱠᱩᱣᱟᱹᱥᱟ ᱛᱟᱦᱮᱸ ᱠᱟᱱ ᱨᱮᱦᱚᱸ, ᱛᱚ ᱚᱱᱟ ᱛᱟᱭᱱᱚᱢ ᱫᱚ ᱦᱟᱸᱜ ᱴᱷᱤᱠ ᱜᱮ ᱟᱨᱥᱟᱞ ᱟᱠᱟᱫ ᱛᱟᱵᱚᱱᱟᱭ, ᱢᱟᱱᱮ ᱥᱤᱛᱩᱝ ᱠᱟᱫᱟᱭ ᱟᱹᱰᱤ ᱥᱚᱠᱛᱚ ᱥᱟᱺᱦᱤᱡ ᱜᱮ᱾ ᱥᱮᱛᱟᱜ ᱯᱟᱹᱞᱤ ᱥᱤᱛᱩᱝ ᱵᱩᱡᱷᱟᱹᱜ ᱠᱟᱱᱟ ᱟᱨ ᱚᱭᱮᱫᱟᱨ ᱠᱟᱹᱴᱤᱡ ᱪᱮᱧᱡᱽ ᱫᱷᱟᱨᱟ ᱵᱩᱡᱷᱟᱹᱜ ᱠᱟᱱ ᱛᱟᱦᱮᱸᱫ᱾ ᱱᱤᱢᱱᱚ ᱪᱟᱯ ᱢᱤᱫᱴᱟᱝ ᱚᱱᱠᱟ ᱚᱭᱮᱫᱟᱨ, ᱱᱤᱢᱱᱚ ᱪᱟᱯ ᱦᱮᱡ ᱢᱟᱲᱟᱝ ᱨᱮ ᱪᱮᱠᱟ ᱚᱭᱮᱫᱟᱨ ᱵᱩᱡᱷᱟᱹᱜᱼᱟ ᱥᱮ, ᱚᱱᱠᱟ ᱢᱤᱫᱴᱟᱝ ᱚᱭᱮᱫᱟᱨ ᱵᱩᱡᱷᱟᱹᱜ ᱠᱟᱱ ᱛᱟᱦᱮᱸᱫ᱾ ᱛᱚ ᱛᱮᱦᱮᱧᱟᱜ ᱫᱚ ᱚᱱᱠᱟ ᱞᱮᱠᱟ ᱫᱚ ᱵᱟᱝ, ᱯᱚᱨᱤᱥᱠᱟᱨ ᱟᱨ ᱠᱟᱴᱟᱣ ᱠᱟᱱᱟ ᱚᱭᱮᱫᱟᱨ ᱠᱚᱫᱚ ᱦᱟᱸᱜ᱾ ᱱᱚᱰᱮ ᱠᱟᱹᱴᱤᱡ ᱠᱟᱹᱴᱤᱡ ᱟᱞᱮ ᱠᱚᱨᱮᱱ ᱜᱮ ᱥᱤᱢ ᱠᱚ ᱦᱩᱭ ᱟᱠᱟᱱᱟ ᱦᱟᱸᱜ, ᱱᱩᱠᱩ ᱵᱩᱥᱟᱹᱜ ᱩᱰᱩᱠ ᱠᱟᱱᱟ ᱠᱚ᱾ ᱟᱨ ᱵᱟᱨᱥᱤᱧ ᱯᱮ ᱢᱟᱦᱟ ᱠᱚ ᱦᱩᱭᱩᱜ ᱠᱟᱱᱟ, ᱠᱷᱩᱵ ᱵᱮᱥᱤ ᱫᱤᱱ ᱫᱚ ᱵᱟᱝ ᱠᱚ ᱦᱩᱭ ᱟᱠᱟᱱᱟ ᱩᱰᱩᱠ ᱠᱟᱛᱮᱫ᱾ ᱱᱟᱥᱮ ᱱᱟᱥᱮ ᱡᱚᱢ ᱠᱚ ᱥᱮᱬᱟ ᱟᱠᱟᱫᱟ ᱠᱤᱪᱷᱩ ᱱᱩᱠᱩ᱾ ᱟᱨ ᱢᱟᱨᱟᱝ ᱡᱟᱦᱟᱸ ᱥᱤᱢ ᱠᱚᱠᱚ ᱛᱟᱦᱮᱸ ᱠᱟᱱᱟ, ᱩᱱᱠᱩ ᱫᱚ ᱨᱳᱜᱽ ᱟᱡᱟᱨ ᱠᱚ ᱡᱚᱴᱟᱣ ᱟᱠᱟᱫ ᱠᱚᱣᱟ, ᱩᱱᱠᱩ ᱫᱚᱠᱚ ᱜᱚᱡ ᱟᱠᱟᱱᱟ, ᱠᱤᱪᱷᱩ ᱥᱤᱢ ᱟᱹᱠᱷᱨᱤᱧ ᱦᱩᱭ ᱟᱠᱟᱱᱟ ᱦᱟᱸᱜ᱾ ᱟᱨ ᱱᱩᱠᱩ ᱥᱤᱢ ᱦᱚᱸ ᱟᱥᱟ ᱠᱚᱨᱟ ᱡᱟ ᱵᱟᱠᱚ ᱪᱤᱠᱟᱹᱜ ᱞᱮᱠᱟ ᱵᱩᱡᱷᱟᱹᱜ ᱠᱟᱱᱟ ᱠᱚ, ᱟᱹᱰᱤ ᱠᱤᱭᱩᱴ ᱠᱚ ᱧᱮᱞᱚᱜ ᱠᱟᱱᱟ, ᱜᱩᱰᱩᱨ ᱜᱩᱰᱩᱨ ᱠᱚ ᱫᱟᱬᱟ ᱵᱟᱲᱟᱭ ᱫᱟᱠᱚ, ᱠᱷᱩᱵ ᱵᱷᱟᱜᱮ ᱠᱚ ᱧᱮᱞᱚᱜ ᱠᱟᱱᱟ ᱠᱚ᱾ ᱜᱮᱜᱮᱨ ᱫᱚ ᱵᱟᱭ ᱜᱮᱜᱮᱨᱟᱭ, ᱱᱩᱭ ᱫᱚ ᱠᱚᱭᱚᱜ ᱫᱟᱭ᱾ ᱟᱨ ᱥᱤᱛᱩᱝ ᱩᱱᱤᱴᱟᱜ ᱡᱷᱩᱢᱟᱹᱱᱤ ᱡᱷᱩᱢᱟᱹᱱᱤ ᱴᱟᱭᱤᱯ ᱮ ᱧᱮᱞᱚᱜ ᱠᱟᱱᱟ, ᱵᱟᱭ ᱧᱮᱞ ᱴᱷᱟᱹᱣᱠᱟᱹᱜ ᱠᱟᱱᱟ ᱱᱚᱛᱮ ᱠᱷᱚᱱᱟᱜ ᱦᱟᱯᱮ ᱦᱟᱸᱜ᱾ ᱱᱚᱜᱼᱚᱭ ᱯᱩᱸᱰ ᱜᱮ ᱛᱟᱦᱮᱸ ᱠᱟᱱᱟ, ᱚᱸᱰᱮ ᱥᱤᱛᱩᱝ ᱛᱟᱦᱮᱸ ᱠᱟᱱ ᱠᱷᱟᱹᱛᱤᱨ ᱵᱟᱭ ᱧᱮᱞᱚᱜ ᱠᱟᱱ ᱛᱟᱦᱮᱸᱫ᱾ ᱛᱚ ᱱᱩᱭ ᱫᱚ ᱯᱳᱭᱞᱳ ᱫᱚᱯᱷᱟ ᱛᱟᱭ ᱛᱚ, ᱟᱹᱰᱤ ᱡᱟᱹᱥᱛᱤ ᱧᱚᱜ ᱜᱮ ᱩᱰᱩᱠ ᱠᱟᱫ ᱠᱚᱣᱟᱭ᱾ ᱴᱷᱤᱠ ᱜᱮᱭᱟ, ᱢᱚᱴᱟᱢᱩᱴᱤ ᱯᱳᱭᱞᱳ ᱫᱚᱯᱷᱟ ᱨᱮᱱ ᱫᱚ ᱴᱷᱤᱠ ᱜᱮᱭᱟ᱾ ᱟᱨ ᱡᱟᱦᱟᱸᱭ ᱠᱚ ᱢᱟᱨᱮ ᱜᱚᱫᱚᱜᱼᱟ ᱮᱸᱜᱟ ᱥᱮ, ᱩᱱᱠᱩ ᱫᱚ ᱟᱨᱦᱚᱸ ᱱᱚᱣᱟ ᱠᱷᱚᱱ ᱵᱟᱹᱲᱛᱤ ᱠᱚ ᱩᱰᱩᱠ ᱧᱚᱜ ᱠᱚᱣᱟ᱾ ᱛᱤᱱᱟᱹᱜ ᱠᱚ, ᱡᱮᱢᱚᱱ 15, 16ᱴᱤ, 17ᱴᱤ ᱠᱟᱛᱮ ᱡᱩᱫᱤ ᱠᱚ ᱵᱮᱞᱮᱭᱟ ᱥᱮ, ᱩᱱᱟᱹᱜ ᱜᱟᱱ ᱜᱮᱠᱚ ᱩᱰᱩᱠ ᱠᱚᱣᱟ ᱠᱚ᱾ ᱱᱩᱭ ᱫᱚ ᱯᱳᱭᱞᱳ ᱫᱚᱯᱷᱟ 12-13ᱴᱤ ᱜᱟᱱ ᱛᱟᱦᱮᱸ ᱠᱟᱱᱟ, ᱯᱮᱭᱟ ᱜᱟᱱ ᱱᱚᱥᱴᱚ ᱟᱠᱟᱱ ᱛᱟᱭᱟ᱾ ᱟᱹᱰᱤ ᱡᱩᱛ ᱠᱚ ᱫᱟᱬᱟ ᱵᱟᱲᱟᱭ ᱫᱟᱠᱚ, ᱴᱷᱤᱠ ᱜᱮᱠᱚ ᱧᱮᱞᱚᱜ ᱠᱟᱱᱟ ᱱᱩᱠᱩ, ᱠᱷᱩᱵ ᱵᱷᱟᱜᱮ ᱜᱮᱭᱟ ᱠᱚ ᱢᱚᱴᱟᱢᱩᱴᱤ᱾ ᱟᱹᱣᱨᱤ ᱠᱚ ᱠᱮᱴᱮᱡᱚᱜᱼᱟ, 7-8 ᱫᱤᱱ ᱠᱚ ᱦᱩᱭ ᱞᱮᱱᱠᱷᱟᱱ ᱠᱟᱹᱴᱤᱡ ᱟᱠᱚᱛᱮ ᱡᱚᱢ ᱡᱚᱠᱷᱚᱱ ᱠᱚ ᱥᱮᱬᱟᱭᱟ᱾ ᱛᱮᱦᱮᱧᱟᱜ ᱩᱛᱩ ᱞᱮᱠᱟ ᱛᱮᱫᱚ ᱢᱮᱱᱟᱜ ᱛᱟᱵᱚᱱᱟ ᱦᱟᱸᱜ ᱩᱫ ᱨᱟᱥᱮ᱾ ᱛᱮᱦᱮᱧᱟᱜ ᱩᱛᱩ ᱫᱚ ᱦᱩᱭᱩᱜ ᱠᱟᱱ ᱛᱟᱵᱚᱱᱟ ᱩᱫ ᱨᱟᱥᱮ᱾ ᱦᱚᱞᱟ ᱡᱟᱦᱟᱸᱭ ᱵᱷᱤᱰᱤᱭᱳ ᱠᱚᱯᱮ ᱧᱮᱞ ᱟᱠᱟᱫᱟ, ᱵᱞᱚᱜ ᱨᱮᱧ ᱟᱲᱟᱜ ᱞᱮᱫ ᱛᱟᱵᱚᱱᱟ, ᱩᱫ ᱞᱮ ᱦᱟᱞᱟᱝ ᱞᱮᱫᱟ, ᱟᱹᱰᱤ ᱛᱟᱭᱱᱚᱢ ᱛᱮᱜᱮ ᱟᱞᱮ ᱫᱚᱞᱮ ᱦᱟᱞᱟᱝ ᱞᱮᱫᱟ᱾ ᱟᱨ ᱥᱩᱫᱷᱩ ᱩᱫ ᱜᱮᱞᱮ ᱩᱛᱩ ᱟᱠᱟᱫᱟ ᱛᱮᱦᱮᱧ ᱫᱚ᱾ ᱟᱨ ᱞᱚᱞᱚ ᱫᱟᱠᱟ ᱦᱚᱸᱜᱼᱚᱭ ᱫᱷᱩᱣᱟᱹ ᱨᱟᱠᱟᱵ ᱠᱟᱱ ᱜᱮᱭᱟ᱾ ᱫᱟᱠᱟ ᱫᱚ ᱡᱮᱢᱚᱱ ᱡᱷᱚᱛᱚ ᱦᱚᱲ ᱠᱚ ᱫᱟᱠᱟᱭᱟ, ᱟᱞᱮᱭᱟᱜ ᱫᱟᱠᱟ ᱦᱚᱸ ᱚᱱᱠᱟ ᱜᱮ, ᱯᱩᱸᱰ ᱜᱮ ᱫᱟᱠᱟ ᱠᱟᱱ ᱛᱟᱞᱮᱭᱟ᱾ ᱦᱮᱸ, ᱩᱛᱩ ᱨᱮᱫᱚ ᱫᱷᱩᱣᱟᱹ ᱵᱟᱝ ᱨᱟᱠᱟᱵ ᱠᱟᱱᱟ, ᱫᱟᱠᱟ ᱨᱮᱫᱚ ᱫᱷᱩᱣᱟᱹ ᱨᱟᱠᱟᱵ ᱠᱟᱱᱟ, ᱞᱚᱞᱚ ᱜᱮᱭᱟ ᱟᱹᱰᱤ᱾ ᱦᱚᱸᱜᱼᱚᱭ ᱟᱹᱰᱤ ᱞᱚᱞᱚ ᱜᱮᱭᱟ᱾ ᱱᱚᱜᱼᱚᱭ ᱫᱟᱠᱟ ᱡᱚᱢᱤᱧ ᱮᱦᱚᱵ ᱞᱮᱛᱟᱵᱚᱱ ᱜᱮ᱾ ᱛᱮᱦᱮᱧ ᱫᱚ ᱮᱴᱟᱜ ᱠᱤᱪᱷᱩ ᱩᱛᱩ ᱫᱚ ᱵᱟᱹᱱᱩᱜ ᱛᱟᱵᱚᱱᱟ, ᱟᱲᱟᱜ ᱵᱷᱟᱹᱡᱤ ᱠᱚ ᱛᱟᱦᱮᱸ ᱞᱮᱱᱠᱷᱟᱱ ᱵᱷᱟᱜᱮ ᱠᱚᱜᱼᱟ᱾ ᱨᱚᱦᱚᱲ ᱫᱟᱠᱟ ᱟᱨ ᱩᱫ ᱨᱟᱥᱮ ᱢᱮᱱᱟᱜᱼᱟ, ᱫᱚᱢᱮ ᱫᱚ ᱵᱟᱝ, ᱜᱟᱲᱚ ᱧᱚᱜ᱾ ᱱᱚᱣᱟ ᱥᱩᱱᱩᱡ ᱫᱷᱟᱨᱟ ᱦᱚᱸ ᱧᱮᱞᱚᱜ ᱠᱟᱱᱟ, ᱱᱚᱣᱟ ᱩᱫ ᱡᱩᱫᱤᱢ ᱨᱟᱥᱮᱭᱟ ᱥᱮ, ᱞᱮᱲᱮᱢ ᱞᱮᱲᱮᱢ ᱵᱩᱡᱷᱟᱹᱜ ᱠᱟᱱᱟ᱾ ᱦᱚᱸᱜᱼᱚᱭ ᱜᱤᱫᱽᱨᱟᱹ ᱠᱚᱣᱟᱜ ᱥᱩᱱᱩᱡ ᱞᱮᱠᱟ ᱵᱩᱡᱷᱟᱹᱜ ᱠᱟᱱᱟ ᱦᱚᱸᱜᱼᱚᱭ᱾ ᱛᱚ ᱩᱫ ᱫᱚ ᱥᱤᱵᱤᱞᱟ, ᱵᱚᱪᱷᱚᱨ ᱫᱤᱱ ᱨᱮ ᱡᱚᱢ ᱵᱷᱟᱜᱮ ᱵᱩᱡᱷᱟᱹᱜᱼᱟ᱾ ᱟᱞᱮ ᱫᱚ ᱟᱹᱰᱤ ᱛᱟᱭᱱᱚᱢ ᱛᱮᱜᱮ ᱡᱷᱚᱛᱚ ᱠᱚ ᱡᱚᱢ ᱠᱩᱲᱟᱹᱣ ᱠᱮᱫᱟ, ᱜᱚᱴᱟ ᱥᱮᱫ, ᱜᱚᱴᱟ ᱫᱷᱟᱨᱮ ᱠᱚ ᱡᱚᱢ ᱠᱮᱫᱟ ᱠᱚ᱾ ᱟᱞᱮ ᱫᱚ ᱟᱹᱰᱤ ᱛᱟᱭᱱᱚᱢ ᱛᱮ, ᱟᱞᱮᱭᱟᱜ ᱵᱟᱲᱜᱮ ᱨᱮ ᱚᱢᱚᱱ ᱞᱮᱱ ᱠᱷᱟᱹᱛᱤᱨ, ᱚᱱᱟ ᱠᱷᱟᱹᱛᱤᱨ ᱜᱮᱞᱮ ᱧᱟᱢ ᱜᱚᱫ ᱠᱮᱫᱟ, ᱡᱚᱢ ᱠᱮᱫᱟᱞᱮ, ᱵᱟᱝᱠᱷᱟᱱ ᱫᱚ ᱱᱚᱣᱟ ᱦᱚᱸ ᱵᱟᱝᱞᱮ ᱧᱟᱢ ᱫᱟᱲᱮ ᱠᱮᱭᱟ ᱮᱴᱟᱜ ᱥᱮᱫ ᱠᱷᱚᱱᱟᱜ ᱫᱚ᱾ ᱟᱨ ᱩᱱᱟᱹᱜ ᱞᱟᱴᱟ ᱵᱷᱳᱨ ᱛᱮ ᱪᱟᱣ ᱯᱟᱸᱡᱟ ᱟᱹᱪᱩᱨ, ᱚᱠᱚᱭ ᱫᱟᱜ ᱥᱮᱫ ᱡᱚᱝ ᱠᱚ ᱫᱩᱲᱩᱵ ᱠᱚᱜᱼᱟ, ᱦᱟᱹᱱᱠᱩ ᱠᱚ ᱫᱟᱹᱲ ᱵᱮᱨᱮᱫᱟ᱾ ᱟᱞᱮ ᱫᱟᱨᱟᱭ ᱛᱮᱫᱚ ᱚᱱᱟ ᱫᱚ ᱵᱟᱝ ᱦᱩᱭᱩᱜᱼᱟ, ᱤᱧ ᱫᱟᱨᱟᱭ ᱛᱮᱢᱟ ᱵᱟᱝ ᱦᱩᱭᱩᱜᱼᱟ᱾ ᱟᱨ ᱩᱱᱟᱹᱜ ᱥᱮᱛᱟᱜ ᱨᱮᱦᱚᱸ ᱦᱚᱧ ᱪᱟᱣ ᱠᱚᱜᱼᱟ᱾ ᱟᱨ ᱱᱚᱣᱟ ᱫᱚ ᱵᱟᱲᱜᱮ ᱨᱮ, ᱟᱞᱮᱭᱟᱜ ᱵᱟᱲᱜᱮ ᱨᱮᱜᱮ ᱚᱢᱚᱱ ᱞᱮᱱ ᱠᱷᱟᱹᱛᱤᱨ ᱵᱟᱝ ᱡᱚᱢ ᱦᱩᱭᱱᱟ, ᱵᱷᱟᱜᱮ ᱵᱩᱡᱷᱟᱹᱜᱼᱟ᱾ ᱯᱳᱭᱞᱳ ᱯᱳᱭᱞᱳ ᱡᱚᱠᱷᱚᱱ ᱚᱢᱚᱱ ᱞᱮᱱᱟ, 400-500 ᱴᱟᱠᱟ ᱠᱟᱛᱮᱫ ᱠᱤᱞᱳ ᱠᱚ ᱟᱹᱠᱷᱨᱤᱧᱮᱫ ᱛᱟᱦᱮᱸᱫ᱾ ᱴᱟᱣᱩᱱ ᱠᱚᱨᱮ 400-500 ᱴᱟᱠᱟ ᱠᱤᱞᱳ ᱠᱚ ᱟᱹᱠᱷᱨᱤᱧᱮᱫ ᱛᱟᱦᱮᱸᱫ᱾ ᱟᱫᱚ ᱴᱟᱣᱩᱱ ᱠᱚᱨᱮ ᱢᱟ ᱟᱵᱚ ᱥᱟᱱᱛᱟᱲ ᱡᱚᱛᱚ ᱜᱩᱞᱟᱹ ᱡᱚᱢᱟᱠᱚ, ᱟᱹᱛᱩ ᱫᱤᱥᱚᱢ ᱠᱷᱚᱱ ᱴᱟᱣᱩᱱ ᱡᱟᱦᱟᱸ ᱠᱚ ᱪᱟᱞᱟᱣ ᱠᱟᱱᱟ ᱠᱚ, ᱩᱱᱠᱩ ᱠᱚᱫᱚ ᱠᱚ ᱡᱚᱢ ᱜᱮᱭᱟ ᱠᱚ᱾ ᱟᱨ ᱠᱤᱨᱤᱧ ᱠᱟᱛᱮ ᱦᱚᱸ 250-300 ᱵᱚᱭᱞᱟᱨ ᱡᱤᱞ ᱠᱤ ᱫᱮᱥᱤ ᱥᱤᱢ ᱡᱤᱞ ᱟᱛᱮᱫ ᱢᱮᱥᱟ ᱠᱟᱛᱮ ᱠᱷᱩᱵ ᱵᱷᱟᱜᱮ ᱵᱩᱡᱷᱟᱹᱜᱼᱟ᱾ ᱟᱞᱮ ᱦᱚᱸ ᱵᱟᱨᱥᱤᱧ ᱦᱚᱞᱟ ᱫᱚᱞᱮ ᱥᱳᱲᱮ ᱜᱚᱫ ᱞᱮᱫᱟ᱾ ᱥᱳᱲᱮ ᱦᱚᱸ ᱵᱷᱟᱜᱮ ᱵᱩᱡᱷᱟᱹᱣ ᱞᱮᱱᱟ᱾ ᱮᱢᱱᱤ ᱛᱮᱜᱮ ᱩᱫ ᱡᱤᱱᱤᱥ ᱫᱚ ᱵᱷᱟᱜᱮ ᱵᱩᱡᱷᱟᱹᱜᱼᱟ᱾ ᱟᱹᱰᱤ ᱜᱟᱱ ᱦᱚᱲ ᱜᱮ ᱵᱟᱝ ᱠᱚ ᱡᱚᱢ ᱞᱟᱹᱜᱤᱫᱚᱜᱼᱟ ᱩᱫ ᱦᱚᱸ ᱫᱚᱢᱮ᱾ ᱟᱹᱰᱤ ᱜᱟᱱ ᱦᱚᱲ ᱜᱮ ᱵᱟᱠᱚ ᱡᱚᱢᱟ ᱠᱚ᱾ ᱛᱚ ᱟᱞᱮ ᱫᱚ ᱡᱷᱚᱛᱚ ᱜᱮᱞᱮ ᱡᱚᱢᱟ, ᱠᱷᱩᱵ ᱵᱷᱟᱜᱮ ᱵᱩᱡᱷᱟᱹᱜᱼᱟ᱾ ᱵᱩᱱᱩᱢ ᱩᱫ ᱵᱚᱞᱚ ᱡᱟᱦᱟᱱ ᱩᱫ ᱜᱮ, ᱡᱚᱛᱚ ᱜᱩᱞᱟᱹ ᱩᱫ ᱧᱟᱢᱚᱜᱼᱟ ᱡᱚᱢ ᱞᱮᱠᱟᱱᱟᱜ᱾ ᱩᱫ ᱢᱟ ᱟᱹᱰᱤ ᱜᱚᱴᱟᱝ ᱧᱟᱢᱚᱜ ᱜᱮᱭᱟ᱾ ᱟᱫᱚ ᱵᱟᱹᱧ ᱨᱚᱲᱮᱫ ᱛᱟᱵᱚᱱ, ᱫᱟᱠᱟ ᱠᱟᱹᱴᱤᱡ ᱤᱧ ᱡᱚᱢ ᱞᱮᱜᱮ᱾ ᱵᱩᱥᱟᱹᱜ ᱠᱚᱫᱚ ᱱᱩᱠᱩ ᱱᱩᱱᱟᱹᱜ ᱜᱟᱱ ᱠᱚ ᱦᱩᱭ ᱟᱠᱟᱱ ᱛᱟᱵᱚᱱᱟ, ᱦᱟᱯᱮ ᱦᱟᱸᱜ ᱴᱷᱤᱠ ᱴᱷᱟᱠ ᱜᱮᱭᱟ ᱠᱚ ᱱᱤᱛ ᱫᱷᱟᱹᱵᱤᱡ ᱛᱮᱫᱚ᱾ ᱩᱱᱤ ᱨᱮᱱ ᱫᱚ ᱵᱟᱨᱭᱟ, ᱱᱩᱭ ᱨᱮᱱ ᱱᱩᱭ ᱢᱤᱫᱴᱟᱝ ᱟᱨ ᱩᱱᱤ ᱢᱤᱫᱴᱟᱝ, ᱴᱷᱤᱠ ᱴᱷᱟᱠ ᱜᱮᱭᱟ ᱠᱚ ᱱᱤᱛᱚᱜ ᱫᱷᱟᱹᱵᱤᱡ ᱛᱮᱫᱚ᱾ ᱟᱥᱟ ᱠᱚᱨᱟ ᱡᱟᱭ ᱵᱟᱠᱚ ᱪᱤᱠᱟᱹᱜᱼᱟ᱾ ᱠᱟᱹᱴᱤᱡ ᱠᱚ ᱪᱩᱲᱩᱜ ᱪᱩᱲᱩᱜ ᱠᱚ ᱫᱚᱱ ᱵᱟᱲᱟᱭ ᱫᱟᱠᱚ᱾ ᱩᱱᱤᱴᱟᱜ ᱢᱟ ᱪᱮᱴᱷᱟ ᱧᱚᱜ ᱟᱠᱟᱱᱟ ᱟᱹᱰᱤ ᱛᱮᱫ ᱜᱮ᱾ ᱱᱚᱜᱼᱚᱭ ᱱᱩᱭᱴᱟᱜ ᱫᱚ ᱠᱟᱹᱴᱤᱡ ᱮ ᱪᱮᱴᱷᱟ ᱧᱚᱜ ᱟᱠᱟᱱᱟ, ᱱᱩᱭᱴᱟᱜ ᱦᱚᱸ ᱵᱟᱭ ᱠᱷᱟᱨᱟᱯᱟᱭ᱾ ᱱᱩᱭᱴᱟᱜ ᱜᱮ ᱵᱮᱥᱤ ᱫᱚᱱ ᱵᱟᱲᱟᱭᱟᱭ᱾ ᱵᱟᱝ, ᱪᱮᱫᱠᱟᱭ ᱫᱚᱱ ᱵᱟᱲᱟᱭᱟ, ᱡᱚᱢ ᱠᱚᱫᱚ ᱟᱹᱣᱨᱤ ᱠᱚ ᱥᱮᱬᱟᱭᱟᱠᱚ᱾ ᱛᱤᱱᱟᱹᱜ 8 ᱫᱤᱱ, 9 ᱫᱤᱱ ᱞᱮᱠᱟ ᱠᱚ ᱦᱩᱭᱩᱜ ᱠᱟᱱᱟ᱾ 8 ᱫᱤᱱ, 9 ᱫᱤᱱ ᱦᱚᱸ ᱟᱹᱣᱨᱤᱭᱟᱜᱼᱟ ᱠᱚ ᱯᱩᱨᱟᱹᱴᱟ᱾ ᱯᱩᱸᱰ ᱦᱟᱥᱟ ᱛᱤᱱᱟᱹᱜ ᱜᱟᱱ ᱞᱮ ᱟᱹᱜᱩ ᱞᱮᱫᱟ, ᱚᱱᱟ ᱠᱚᱫᱚ ᱠᱟᱹᱢᱤ ᱨᱮ ᱞᱟᱜᱟᱣ ᱞᱟᱜᱟᱣ ᱛᱮ ᱟᱹᱰᱤ ᱜᱟᱱ ᱜᱮ ᱪᱟᱵᱟ ᱩᱛᱟᱹᱨ ᱟᱠᱟᱱᱟ᱾ ᱟᱨ ᱦᱚᱸᱜᱼᱚ ᱱᱩᱱᱟᱹᱜ ᱜᱟᱱ ᱥᱟᱨᱮᱡ ᱟᱠᱟᱱᱟ, ᱮᱠᱷᱚᱱᱳ ᱵᱟᱹᱠᱤ ᱢᱮᱱᱟᱜ ᱜᱮᱭᱟ ᱠᱟᱸᱛ᱾ ᱟᱨ ᱤᱧ ᱢᱟ ᱱᱚᱣᱟ ᱫᱷᱟᱨᱮ ᱠᱷᱚᱱᱟᱜ ᱜᱩᱨᱤᱡ ᱠᱟᱹᱴᱤᱡ ᱤᱧ ᱤᱫᱤᱭᱟᱭ ᱠᱟᱱᱟ᱾ ᱱᱚᱜᱼᱚᱭ ᱱᱤᱛ ᱜᱷᱟᱹᱲᱤᱡ ᱜᱮ ᱥᱠᱩᱞ ᱠᱷᱚᱱᱟᱜ ᱮ ᱨᱩᱣᱟᱹᱲ ᱦᱮᱡ ᱮᱱᱟ᱾ ᱟᱨ ᱪᱮᱫ ᱠᱚ ᱰᱤᱢ ᱟᱨ ᱥᱚᱲᱮ ᱫᱟᱠᱟᱧ ᱡᱚᱢ ᱟᱠᱟᱫᱟ᱾ ᱟᱨ ᱵᱚᱨᱵᱚᱴᱤ ᱠᱚ ᱥᱚᱲᱮ᱾ ᱵᱚᱨᱵᱚᱴᱤ ᱠᱚ ᱥᱚᱲᱮ ᱞᱮᱫᱟ? ᱰᱤᱢ᱾ ᱵᱚᱨᱵᱚᱴᱤ ᱥᱚᱲᱮ᱾ ᱟᱨ? ᱦᱮᱸ᱾ ᱟᱨ ᱰᱤᱢ᱾ ᱟᱨ? ᱟᱨ ᱪᱮᱫ ᱦᱚᱸ ᱵᱟᱝ᱾ ᱦᱤᱡᱩᱜ ᱢᱮ, ᱦᱤᱡᱩᱜ ᱢᱮ, ᱱᱚᱰᱮ ᱦᱤᱡᱩᱜ ᱢᱮ᱾ ᱱᱚᱰᱮ ᱦᱤᱡᱩᱜ ᱢᱮ ᱥᱮ᱾ ᱟᱨ ᱥᱚᱥᱟ ᱠᱚᱠᱚ ᱢᱮᱥᱟ ᱠᱟᱫᱟ᱾ ᱥᱚᱥᱟ ᱠᱚᱦᱚᱸ ᱠᱚ ᱢᱮᱥᱟ ᱠᱟᱣᱫᱟ? ᱦᱮᱸ? ᱥᱚᱥᱟ ᱟᱵᱟᱨ ᱠᱚ ᱢᱮᱥᱟᱣᱟ? ᱦᱮᱸ? ᱥᱚᱥᱟ? ᱛᱟᱦᱚᱞᱮ ᱪᱮᱫ ᱠᱚ? ᱪᱮᱫ ᱠᱚᱠᱚ ᱢᱮᱥᱟ ᱞᱮᱫᱟ? ᱦᱮᱸ, ᱦᱮᱸ᱾ ᱱᱟᱰᱮ ᱦᱤᱡᱩᱜ ᱢᱮ, ᱱᱟᱰᱮ᱾ ᱱᱟᱰᱮ ᱦᱤᱡᱩᱜ ᱢᱮ, ᱱᱟᱰᱮ᱾ ᱱᱟᱰᱮ ᱞᱟᱹᱭ ᱢᱮ ᱫᱮᱞᱟ᱾ ᱪᱮᱫ ᱠᱚᱠᱚ ᱢᱮᱥᱟ ᱞᱮᱫᱟ ᱫᱮᱞᱟ? ᱵᱚᱨᱵᱚᱴᱤ᱾ ᱦᱮᱸ᱾ ᱟᱨ ᱟᱞᱩ᱾ ᱟᱞᱩ, ᱵᱚᱨᱵᱚᱴᱤ, ᱟᱞᱩ ᱡᱚᱢ, ᱞᱟᱡ ᱯᱮᱨᱮᱡ ᱯᱮ ᱡᱚᱢ ᱟᱠᱟᱫᱟ? ᱦᱮᱸ᱾ ᱟᱨ ᱟᱢ ᱦᱚᱸ? ᱰᱤᱢ ᱡᱷᱚᱛᱚ ᱡᱚᱢ ᱪᱟᱵᱟ? ᱦᱮᱸ? ᱫᱚᱢᱮ ᱠᱚᱨᱮ ᱫᱚ ᱜᱚᱯ ᱜᱚᱯ ᱡᱚᱢ ᱪᱟᱵᱟ᱾ ᱜᱚᱯ ᱜᱚᱯᱮᱢ ᱡᱚᱢ ᱪᱟᱵᱟ ᱠᱮᱫᱟ? ᱦᱤᱡᱩᱜ ᱢᱮᱥᱮ, ᱪᱮᱫᱠᱟᱢ ᱡᱚᱢ ᱠᱮᱫᱟ ᱟᱢ ᱫᱚ? ᱜᱚᱯ ᱜᱚᱯ᱾ ᱚᱠᱟᱨᱮᱢ ᱧᱟᱢ ᱠᱮᱫᱟ? ᱟᱵᱚᱣᱟᱜ ᱯᱟᱠᱷᱟᱨᱟ᱾ ᱦᱮᱸ? ᱯᱮ ᱧᱮᱞ ᱞᱮᱠᱷᱟᱱᱮᱢ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱱᱚᱝᱠᱟᱛᱮ ᱧᱮᱞᱚᱜᱼᱟᱭ, ᱱᱚᱝᱠᱟᱛᱮ, ᱱᱚᱜᱼᱚ ᱱᱚᱝᱠᱟᱛᱮ ᱛᱟᱭᱱᱚᱢ ᱫᱷᱟᱨᱮ ᱢᱮᱱᱟᱭᱟ᱾ ᱱᱚᱜᱼᱚᱭ ᱩᱱᱤ ᱛᱟᱭᱱᱚᱢ ᱨᱮ, ᱩᱱᱤ ᱛᱮᱡᱳ᱾ ᱧᱟᱢ ᱠᱟᱫᱮᱭᱟ ᱯᱮ? ᱩᱱᱤ ᱚᱸᱰᱮ, ᱩᱱᱤ ᱚᱸᱰᱮ ᱛᱮᱡᱳ᱾ ᱚᱠᱚᱭ ᱯᱚᱭᱥᱟᱭ ᱠᱚᱠᱚᱭᱟ? ᱱᱩᱭ ᱟᱢ? ᱦᱮᱸ᱾ ᱟᱢ ᱯᱚᱭᱥᱟᱢ ᱠᱚᱠᱚᱭᱟ? ᱦᱮᱸ? ᱛᱩᱨ ᱵᱟᱪᱷᱟ, ᱮᱠᱫᱚᱢ᱾ ᱟᱡ ᱠᱟᱹᱴᱤᱡ ᱯᱚᱠ ᱯᱚᱠ ᱚᱨᱚᱝᱟᱭ ᱢᱟᱥᱮ, ᱪᱤᱠᱟᱢ ᱚᱨᱚᱝᱟ? ᱢᱤᱫ ᱫᱷᱟᱣ ᱚᱨᱚᱝᱟᱭ ᱢᱟᱥᱮ᱾ ᱟᱪᱪᱷᱟ, ᱱᱩᱭ ᱢᱤᱫ ᱫᱷᱟᱣ ᱚᱨᱚᱝ ᱦᱚᱪᱚᱭ ᱢᱮ᱾ ᱢᱤᱫ ᱫᱷᱟᱣ᱾